ᱥᱟᱱᱟᱢ ᱛᱮ ᱥᱟᱺᱜᱤᱧ ᱫᱤᱥᱚᱢ ᱠᱷᱚᱱ ᱦᱮᱡ ᱟᱠᱟᱱ ᱯᱮᱲᱟ ᱜᱮ ᱞᱟᱹᱭ ᱦᱩᱭ ᱠᱟᱱᱟ, ᱪᱮᱫ ᱞᱮᱠᱟ ᱦᱮᱡ ᱮᱱᱟ ᱵᱤᱱ ᱦᱚᱨ ᱵᱤᱨ ᱛᱮ, ᱱᱟᱥᱮ ᱠᱷᱟᱴᱚ ᱢᱟᱪᱷᱟ ᱛᱮ ᱞᱟᱹᱭ ᱵᱤᱱ᱾ ᱥᱟᱱᱟᱢ ᱠᱚᱜᱮ ᱡᱚᱦᱟᱨ᱾ ᱤᱧ ᱠᱷᱚᱱ ᱢᱟᱨᱟᱝ ᱟᱭᱳ ᱵᱟᱵᱟ ᱠᱚ ᱤᱧᱟᱹᱜ ᱜᱚᱰ ᱡᱚᱦᱟᱨ, ᱟᱨ ᱤᱧ ᱠᱷᱚᱱ ᱦᱚᱸ ᱦᱩᱰᱤᱧ ᱫᱩᱞᱟᱹᱲᱤᱭᱟᱹ ᱵᱚᱭᱦᱟ ᱢᱤᱥᱤ ᱠᱚ ᱤᱧᱟᱹᱜ ᱡᱚᱦᱟᱨ᱾ ᱪᱮᱫ ᱞᱮᱠᱟ ᱦᱮᱱᱟᱜ ᱯᱮᱭᱟ? ᱱᱟᱯᱟᱭ? ᱯᱩᱨᱟᱹ? ᱟᱹᱰᱤ ᱟᱹᱰᱤ ᱥᱟᱨᱦᱟᱣ ᱜᱚᱬᱮᱥᱚᱨ ᱫᱟᱫᱟ᱾ ᱟᱨ ᱡᱟᱦᱟᱸ ᱱᱚᱰᱮ ᱠᱚᱢᱤᱴᱤ ᱢᱮᱢᱵᱟᱨ ᱠᱚ ᱢᱮᱱᱟᱜ ᱠᱤᱱᱟ, ᱟᱹᱰᱤ ᱟᱹᱰᱤ ᱥᱟᱨᱦᱟᱣ᱾ ᱟᱨ ᱪᱮᱫ ᱤᱧ ᱞᱟᱹᱭᱟ? ᱡᱟᱦᱟᱱᱟᱜ ᱜᱮ ᱠᱩᱞᱤ ᱢᱮ, ᱚᱱᱟ ᱜᱮ ᱞᱟᱹᱭ᱾ ᱟᱪᱪᱷᱟ, ᱟᱪᱪᱷᱟ᱾ ᱥᱟᱹᱜᱩᱱ ᱥᱤᱸᱜᱟᱹᱲ ᱥᱟᱱᱟᱢ ᱠᱚ᱾ ᱤᱧ ᱜᱮ ᱥᱟᱹᱜᱩᱱ ᱥᱤᱸᱜᱟᱹᱲ ᱦᱟᱸᱥᱫᱟ, ᱵᱟᱨᱤᱯᱟᱫᱟ, ᱟᱹᱛᱩ ᱫᱚ ᱠᱩᱠᱩᱱᱰᱤᱭᱟ᱾ ᱥᱟᱱᱟᱢ ᱠᱚ ᱱᱚᱰᱮ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱯᱮᱲᱟ ᱠᱚ ᱟᱨ ᱵᱚᱭᱦᱟ ᱢᱤᱥᱤ ᱠᱚ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱱᱩᱱᱟᱹᱜ ᱨᱟᱵᱟᱝ, ᱱᱩᱱᱟᱹᱜ ᱧᱤᱫᱟᱹ, ᱢᱚᱛᱞᱚᱵ ᱦᱟᱨᱠᱮᱛ ᱥᱟᱥᱮᱛ ᱛᱮᱯᱮ ᱱᱚᱰᱮ ᱯᱮ ᱫᱩᱲᱩᱵ ᱟᱠᱟᱱᱟ ᱟᱞᱮ ᱠᱚᱣᱟᱜ ᱯᱨᱳᱜᱨᱟᱢ ᱧᱮᱞ ᱞᱟᱹᱜᱤᱫ᱾ ᱟᱹᱰᱤ ᱟᱹᱰᱤ ᱥᱟᱯᱳᱨᱴ, ᱟᱹᱰᱤ ᱟᱹᱰᱤ ᱥᱟᱨᱦᱟᱣ᱾ ᱟᱨ ᱥᱯᱮᱥᱟᱞ thanks two ᱜᱚᱬᱮᱥᱚᱨ ᱦᱟᱸᱥᱫᱟ ᱫᱟᱫᱟ ᱛᱟᱹᱠᱤᱱ ᱟᱨ ᱥᱟᱨᱠ ᱯᱨᱚᱰᱟᱠᱥᱚᱱ, ᱡᱟᱦᱟᱸᱭ ᱟᱹᱞᱤᱧ ᱛᱮᱦᱮᱧ ᱱᱚᱰᱮ ᱱᱮᱣᱛᱟ ᱟᱠᱟᱫ ᱞᱤᱧᱟᱭ ᱯᱮᱲᱟ ᱨᱩᱯ ᱛᱮ᱾ ᱥᱳ ᱟᱹᱰᱤ ᱟᱹᱰᱤ ᱥᱟᱨᱦᱟᱣ᱾ ᱟᱨ ᱩᱫᱚᱭ ᱫᱟ, ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱜᱮᱥᱴ ᱠᱚ ᱢᱮᱱᱟᱜ ᱠᱚᱣᱟ, ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱟᱹᱰᱤ ᱟᱹᱰᱤ ᱥᱟᱨᱦᱟᱣ ᱡᱟᱦᱟᱸᱭ ᱠᱤ, ᱢᱚᱛᱞᱚᱵ ᱡᱚᱛᱚ ᱦᱚᱲ ᱡᱟᱛᱨᱟ ᱧᱮᱞ ᱵᱚ ᱦᱮᱡ ᱟᱠᱟᱱᱟ᱾ ᱛᱚ ᱡᱟᱛᱨᱟ ᱨᱮᱱ ᱡᱟᱦᱟᱸ ᱛᱤᱱᱟᱹᱜ ᱜᱮ ᱟᱨᱴᱤᱥᱴ ᱠᱚ ᱢᱮᱱᱟᱜ ᱠᱚᱣᱟ, they are the real artist, and we are only reel artist. ᱵᱩᱡᱷᱟᱹᱣ? ᱩᱱᱠᱩ ᱫᱚ ᱨᱤᱭᱮᱞ ᱟᱨᱴᱤᱥᱴ ᱠᱟᱱᱟ ᱠᱚ, ᱡᱟᱦᱟᱸ ᱠᱤ ᱯᱟᱨᱯᱷᱚᱨᱢ ᱮᱫᱟ ᱠᱚ ᱚᱱ ᱫᱟ ᱥᱯᱚᱴ ᱨᱮ᱾ ᱥᱳ ᱩᱱᱠᱩᱣᱟᱜ ᱯᱨᱳᱜᱨᱟᱢ ᱱᱤᱦᱟᱹᱛᱤ ᱮᱱᱡᱚᱭ ᱛᱟᱵᱚᱱ ᱯᱮ, ᱟᱹᱰᱤ ᱵᱮᱥ, ᱡᱚᱛᱚ ᱠᱷᱚᱱ ᱵᱮᱥ ᱠᱚ ᱮᱠᱴᱤᱝ ᱟᱠᱚ᱾ ᱟᱨ ᱟᱞᱮ ᱫᱚ ᱵᱟᱥ ᱨᱤᱞ ᱨᱮ, ᱡᱟᱦᱟᱸ ᱢᱳᱵᱟᱭᱤᱞ ᱨᱮᱯᱮ ᱧᱮᱞᱮᱜᱼᱟ, ᱤᱭᱩᱴᱩᱵᱽ ᱨᱮᱯᱮ ᱧᱮᱞᱮᱜᱼᱟ, ᱟᱨ ᱱᱮᱛᱟᱨ ᱫᱚ ᱛᱷᱤᱭᱮᱴᱟᱨ ᱨᱮᱦᱚᱸ ᱱᱟᱜ ᱯᱮ ᱧᱮᱞᱟ᱾ ᱟᱨ ᱡᱟᱦᱟᱸ ᱠᱤ ᱩᱨᱢᱤᱞᱟ ᱢᱟᱱᱰᱤ ᱟᱨ ᱥᱚᱛᱭᱚᱢ ᱛᱟᱹᱠᱤᱱᱟᱜ ᱡᱟᱦᱟᱸ ᱯᱷᱤᱞᱢ ᱦᱮᱡ ᱮᱱᱟ, ᱠᱷᱟᱧᱪᱟᱨ ᱢᱤᱨᱩ, ᱛᱤᱱᱟᱹᱜ ᱦᱚᱲ ᱯᱮ ᱧᱮᱞ ᱟᱠᱟᱫᱼᱟ? ᱛᱤᱱᱟᱹᱜ ᱦᱚᱲ ᱯᱮ ᱧᱮᱞ ᱟᱠᱟᱫ ᱛᱟᱵᱚᱱᱟ? ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱦᱟᱸ ᱛᱤᱱᱟᱹᱜ ᱦᱚᱲ ᱜᱮ ᱵᱟᱯᱮ ᱧᱮᱞ ᱟᱠᱟᱫᱼᱟ, ᱩᱱᱠᱩ ᱦᱚᱸ ᱪᱟᱞᱟᱣ ᱠᱟᱛᱮ ᱧᱮᱞ ᱛᱟᱵᱚᱱ ᱯᱮ᱾ ᱥᱳᱱᱟᱢᱚᱬᱤ ᱯᱨᱚᱰᱟᱠᱥᱚᱱ ᱯᱨᱮᱡᱮᱱᱴ ᱮᱫᱟᱭ, ᱟᱹᱰᱤ ᱜᱟᱱ ᱦᱚᱞ ᱠᱚᱨᱮ ᱯᱚᱠᱟᱭᱮᱫᱟᱭ, ᱡᱟᱦᱟᱸ ᱠᱤ ᱱᱚᱝᱠᱟ ᱟᱹᱛᱩ, ᱥᱟᱦᱮᱨ, ᱟᱹᱰᱤ ᱜᱟᱱ ᱡᱟᱭᱜᱟ ᱨᱮ ᱚᱱᱟ ᱥᱳ ᱦᱚᱸ ᱪᱟᱹᱞᱩ ᱟᱠᱟᱱᱟ᱾ ᱚᱱᱟ ᱯᱷᱤᱞᱢ ᱱᱤᱦᱟᱹᱛ ᱧᱮᱞ ᱛᱟᱵᱚᱱ ᱯᱮ, ᱟᱹᱰᱤ ᱵᱮᱥ ᱯᱷᱤᱞᱢ ᱠᱟᱱᱟ᱾ ᱯᱟᱨᱥᱚᱱᱟᱞᱤ ᱟᱹᱞᱤᱧ ᱧᱮᱞ ᱟᱠᱟᱫ ᱞᱤᱧ᱾ ᱟᱨ ᱱᱤᱭᱟᱹ ᱯᱚᱨᱮ ᱟᱨᱦᱚᱸ ᱟᱹᱰᱤ ᱱᱟᱯᱟᱭ ᱱᱟᱯᱟᱭ ᱵᱤᱜᱽ ᱵᱟᱡᱮᱴ ᱯᱷᱤᱞᱢ ᱠᱚ ᱦᱤᱡᱩᱜ ᱠᱟᱱᱟ, ᱞᱤᱢᱚᱱᱟ ᱦᱤᱡᱩᱜ ᱠᱟᱱᱟ, ᱞᱤᱢᱚᱱ ᱟᱨ ᱯᱟᱹᱨᱥᱤᱭᱟᱜ, ᱡᱟᱦᱟᱸ ᱠᱤ ᱚᱱᱟ ᱟᱹᱰᱤ ᱵᱤᱜᱽ ᱵᱟᱡᱮᱴ ᱠᱟᱱᱟ᱾ ᱛᱚ ᱚᱱᱟ ᱦᱚᱸ ᱧᱮᱞ ᱛᱟᱵᱚᱱ ᱯᱮ᱾ ᱟᱵᱚ ᱥᱟᱱᱛᱟᱲᱤ ᱟᱞᱵᱟᱢ ᱨᱮ ᱡᱟᱦᱟᱸ ᱞᱮᱠᱟ ᱫᱩᱞᱟᱹᱲ ᱥᱟᱯᱳᱨᱴ ᱯᱮ ᱮᱢᱟᱫ ᱞᱮᱭᱟ, ᱚᱱᱠᱟᱜᱮ ᱯᱷᱤᱞᱢ ᱨᱮᱦᱚᱸ ᱟᱯᱮ ᱠᱚᱣᱟᱜ ᱫᱩᱞᱟᱹᱲ ᱟᱥᱤᱥ ᱞᱮ ᱠᱷᱚᱡᱚᱜᱼᱟ᱾ ᱥᱳ ᱚᱱᱟᱜᱮ᱾ ᱟᱪᱪᱷᱟ, ᱞᱟᱹᱭᱮᱫ ᱠᱚ ᱠᱟᱹᱴᱤᱡ ᱞᱚᱜᱚᱱᱚᱜ ᱠᱟᱱᱟ ᱠᱚ, ᱦᱮᱸ? ᱟᱪᱪᱷᱟ, ᱴᱷᱤᱠ ᱜᱮᱭᱟ, ᱚᱱᱠᱟ ᱢᱟ ᱟᱯᱮ ᱥᱟᱞᱟᱜ ᱢᱟ ᱨᱚᱯᱚᱲ ᱱᱚᱝᱠᱟ ᱢᱮᱱᱟᱜ ᱜᱮᱭᱟ᱾ ᱟᱪᱪᱷᱟ, ᱦᱮᱞᱳ᱾ ᱟᱪᱪᱷᱟ, ᱫᱷᱟᱨᱮ ᱥᱮᱱ ᱤᱧ ᱦᱤᱡᱩᱜᱼᱟ᱾ ᱪᱚᱞᱚ᱾ ᱦᱚᱸ, ᱦᱚᱸ, ᱦᱤᱡᱩᱜ ᱢᱮ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱱᱤᱛᱚᱜ ᱫᱚ ᱥᱟᱨᱦᱟᱣ ᱥᱮᱱ, ᱟᱨ ᱥᱟᱨᱦᱟᱣ ᱞᱟᱹᱜᱤᱫ ᱛᱮ ᱵᱟᱹᱵᱩ ᱥᱟᱹᱜᱩᱱ ᱥᱤᱸᱜᱟᱹᱲ ᱦᱟᱸᱥᱫᱟ ᱛᱟᱹᱠᱤᱱ, ᱩᱱᱠᱤᱱ ᱠᱤᱱ ᱥᱟᱨᱦᱟᱣ ᱠᱤᱱᱟ᱾ MDSR production ᱜᱚᱢᱠᱮ ᱠᱤᱥᱳᱨ ᱦᱟᱸᱥᱫᱟ ᱛᱟᱹᱠᱤᱱ᱾ ᱡᱟᱥᱴ ᱱᱤᱭᱟᱹᱛᱮ ᱢᱩᱪᱟᱹᱫ ᱟᱠᱟᱱᱟ᱾ ᱱᱤᱛᱚᱜ ᱢᱤᱥ ᱩᱨᱢᱤᱞᱟ ᱢᱟᱹᱱᱰᱤ ᱛᱟᱹᱠᱤᱱ ᱥᱟᱨᱦᱟᱣ ᱞᱟᱹᱜᱤᱫ ᱛᱮᱞᱤᱧ ᱫᱮᱞᱟ ᱟᱹᱠᱤᱱᱟ ᱜᱚᱱᱮᱥ ᱥᱟᱨ ᱦᱟᱸᱥᱫᱟ ᱜᱚᱢᱠᱮ ᱛᱟᱹᱠᱤᱱ, ᱠᱞᱟᱵᱽ ᱥᱮᱠᱨᱮᱴᱟᱨᱤ ᱥᱟᱶᱛᱮ MDSR production. ᱱᱤᱛᱚᱜ ᱞᱤᱧ ᱫᱮᱞᱟ ᱟᱹᱠᱤᱱᱟ, ᱱᱤᱛᱚᱜ ᱥᱟᱨᱦᱟᱣ ᱥᱤᱨᱯᱟᱹ ᱮᱢᱟ ᱠᱤᱱᱟ ᱜᱚᱢᱠᱮ ᱪᱳᱭᱛᱚᱱᱭᱚ ᱢᱩᱨᱢᱩ, ᱯᱨᱚᱰᱟᱠᱥᱚᱱ ᱢᱮᱱᱮᱡᱟᱨ᱾ ᱟᱨ ᱱᱩᱠᱤᱱ ᱫᱚᱠᱤᱱ ᱥᱟᱨᱦᱟᱣ ᱠᱤᱱᱟ ᱡᱤᱛᱮᱱᱫᱨ ᱢᱟᱱᱰᱤ, ᱡᱤ ᱢᱤᱰᱤᱭᱟ ᱯᱨᱚᱰᱟᱠᱥᱚᱱ, ᱥᱟᱶᱛᱮ ᱥᱯᱮᱥᱟᱞ ᱜᱮᱥᱴ ᱢᱟᱥᱟ ᱟᱡᱢᱮᱨ᱾ ᱴᱷᱤᱠ ᱜᱮᱭᱟ᱾ ᱟᱨ ᱥᱟᱨᱦᱟᱣ ᱟᱠᱷᱲᱟ ᱞᱟᱹᱜᱤᱫ ᱛᱮᱫᱚ ᱯᱟᱞᱮ ᱟᱹᱞᱤᱧ ᱦᱚᱸ ᱥᱟᱨᱦᱟᱣ ᱨᱮᱱᱟᱜ ᱟᱠᱷᱲᱟ᱾ ᱟᱫᱚ ᱟᱹᱞᱤᱧ ᱫᱚ ᱟᱹᱞᱤᱧ ᱛᱮᱜᱮ ᱞᱤᱧ ᱩᱯᱨᱩᱢ ᱠᱟᱱᱟ᱾ ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ, ᱚᱠᱚᱭ ᱦᱚᱸᱠᱤᱱ ᱵᱟᱝ ᱟᱨ ᱪᱤᱞᱤ ᱦᱚᱸᱠᱤᱱ ᱵᱟᱝ ᱠᱟᱱᱟ, ᱦᱮᱸ ᱥᱮ? ᱩᱱᱠᱤᱱ ᱫᱚᱠᱤᱱ ᱩᱫᱚᱭ ᱦᱟᱸᱥᱫᱟᱜ ᱠᱟᱱᱟ᱾ ᱪᱚᱞᱚ, ᱟᱨ ᱱᱩᱠᱤᱱ ᱦᱚᱸ ᱜᱚᱢᱠᱮ ᱥᱨᱤᱢᱚᱛ ᱦᱮᱢᱵᱨᱚᱢ ᱛᱟᱹᱠᱤᱱ, ᱠᱞᱟᱵᱽ ᱯᱨᱮᱥᱤᱰᱮᱱᱴ BSK᱾ ᱟᱹᱰᱤ ᱥᱟᱨᱦᱟᱣ᱾ ᱱᱚᱣᱟ ᱥᱟᱶᱛᱮ ᱜᱮ ᱛᱮᱦᱮᱧᱟᱜ ᱠᱟᱹᱢᱤ ᱦᱚᱨᱟ ᱱᱚᱰᱮ ᱜᱮᱞᱮ ᱢᱩᱪᱟᱹᱫᱮᱜᱼᱟ᱾ ᱪᱮᱫᱟᱜ ᱡᱟᱛᱨᱟ ᱠᱟᱹᱢᱤ ᱦᱚᱨᱟ ᱡᱚᱛᱚ ᱜᱮ ᱧᱮᱞ ᱵᱚᱱ ᱦᱮᱡ ᱟᱠᱟᱱᱟ᱾ ᱟᱞᱮ ᱛᱟᱞᱟᱨᱮ ᱮᱴᱠᱮᱴᱚᱬᱮ, ᱢᱟᱱᱮ ᱵᱤᱱ ᱵᱩᱞᱟ ᱢᱮᱦᱢᱟᱱ᱾ ᱟᱪᱪᱷᱟ, ᱟᱹᱰᱤ ᱟᱹᱰᱤ ᱥᱟᱨᱦᱟᱣ ᱜᱚᱱᱮᱥᱚᱨ ᱫᱟ᱾ ᱟᱨ ᱱᱩᱝᱠᱤᱱᱟᱜ ᱢᱤᱫᱴᱟᱝ ᱯᱨᱚᱰᱟᱠᱥᱚᱱ ᱢᱮᱱᱟᱜᱼᱟ, ᱥᱟᱨ SR production. ᱟᱨ ᱚᱱᱟ ᱨᱮᱭᱟᱜ ᱤᱧᱟᱹᱜ ᱢᱤᱫᱴᱤᱡ ᱢᱤᱭᱩᱡᱤᱠ ᱵᱷᱤᱰᱤᱭᱳ ᱨᱤᱞᱤᱡᱽ ᱟᱠᱟᱱᱟ, ᱦᱤᱱᱫᱤ ᱠᱩᱲᱤ᱾ ᱚᱠᱚᱭ ᱧᱮᱞ ᱟᱠᱟᱫ ᱯᱮ ᱥᱮ ᱵᱟᱝ ᱜᱮ? ᱧᱮᱞ ᱟᱠᱟᱫ ᱯᱮ? ᱛᱚ ᱚᱠᱚᱭ ᱡᱟᱦᱟᱸᱭ ᱵᱟᱯᱮ ᱧᱮᱞ ᱟᱠᱟᱫ, ᱪᱟᱞᱟᱣ ᱠᱟᱛᱮ ᱵᱟᱯᱮ ᱧᱮᱞ ᱫᱟᱲᱮᱭᱟᱜᱼᱟ ᱯᱮ᱾ ᱛᱚ ᱚᱱᱟᱜᱮ᱾ ᱫᱮᱠᱷᱟᱣ ᱟᱞᱮ ᱢᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ, ᱱᱩᱠᱤᱱ ᱦᱚᱸ᱾ ᱴᱷᱤᱠ ᱜᱮᱭᱟ, ᱛᱮᱦᱮᱧᱟᱜ ᱩᱯᱨᱩᱢ ᱵᱚᱞᱚ ᱠᱟᱹᱢᱤ ᱫᱚ ᱱᱚᱰᱮ ᱢᱩᱪᱟᱹᱫ ᱮᱱᱟ᱾ ᱛᱚᱵᱮ ᱢᱟ ᱵᱷᱟᱹᱭ, ᱱᱤᱝᱠᱟᱹ ᱜᱮ ᱛᱮᱦᱮᱧ ᱞᱟᱹᱜᱤᱫ ᱫᱚ ᱥᱟᱱᱟᱢ ᱠᱚᱜᱮ ᱤᱧ ᱯᱟᱦᱴᱟ ᱠᱷᱚᱱ ᱵᱤᱫᱟᱹᱭ ᱡᱚᱦᱟᱨ᱾ ᱟᱨ ᱦᱮᱸ, ᱪᱮᱥᱴᱟᱭᱟ, ᱴᱟᱭᱤᱢ ᱨᱮ ᱯᱟᱨᱯᱷᱚᱨᱢ ᱮᱢ ᱨᱮᱱᱟᱜ ᱤᱧ ᱪᱮᱥᱴᱟᱭᱟ, ᱦᱮᱸ ᱥᱮ ᱵᱷᱟᱹᱭ? ᱴᱷᱤᱠ ᱜᱮᱭᱟ, ᱪᱚᱞᱚ ᱮᱱᱠᱷᱟᱱ ᱱᱤᱛᱚᱜ ᱡᱟᱛᱨᱟ ᱠᱟᱹᱢᱤ ᱦᱚᱨᱟ ᱵᱚ ᱪᱟᱹᱞᱩ ᱞᱮᱜᱮ᱾